ᱵᱟᱯᱟ, ᱱᱤᱛ ᱮᱱᱟ ᱠᱟᱹᱴᱤᱡ ᱥᱟᱱᱛᱤᱧ ᱵᱩᱡᱷᱟᱹᱣ ᱠᱮᱜᱼᱟ, ᱱᱤᱛ ᱮᱱᱟ ᱠᱟᱹᱴᱤᱡ ᱟᱹᱰᱤ ᱟᱨᱟᱢᱤᱧ ᱵᱩᱡᱷᱟᱹᱣ ᱠᱮᱜᱼᱟ᱾ ᱞᱟᱡ ᱢᱟ ᱠᱷᱟᱹᱞᱤ ᱜᱚᱰ ᱜᱚᱰᱮᱱ ᱛᱤᱧᱟ᱾ ᱛᱤᱱ ᱵᱷᱳᱨ ᱵᱟᱹᱧ ᱤᱡ ᱞᱮᱜᱼᱟ, ᱩᱱ ᱵᱷᱳᱨ ᱠᱷᱟᱹᱞᱤ ᱚᱠᱟ ᱞᱮᱠᱟ ᱪᱚᱝ ᱤᱧ ᱵᱩᱡᱷᱟᱹᱣ ᱪᱟᱵᱟ ᱠᱮᱜᱼᱟ᱾ ᱱᱤᱛᱚᱜ ᱟᱨᱟᱢᱤᱧ ᱵᱩᱡᱷᱟᱹᱣ ᱠᱟᱜᱼᱟ᱾ ᱜᱟᱰᱟ ᱥᱮᱱᱤᱧ ᱥᱮᱱᱚᱜᱼᱟ, ᱟᱹᱨᱩᱵ ᱯᱷᱟᱨᱪᱟ ᱠᱟᱛᱮᱫ ᱟᱫᱚ ᱚᱲᱟᱜ ᱥᱮᱱᱤᱧ ᱥᱮᱱᱚᱜᱼᱟ᱾ ᱦᱟᱯᱮᱧ ᱪᱟᱞᱟᱣ ᱞᱮᱱ ᱜᱮ᱾ ᱮ ᱨᱚᱲᱮᱭᱟ, ᱚᱠᱟᱛᱮᱢ ᱪᱟᱞᱟᱣ ᱞᱮᱱᱟ? ᱦᱮᱸ? ᱚᱠᱟᱛᱮᱢ ᱪᱟᱞᱟᱣ ᱞᱮᱱᱟ? ᱜᱟᱰᱟ ᱥᱮᱱ᱾ ᱜᱟᱰᱟ ᱥᱮᱱ? ᱵᱮᱲᱟᱢ ᱧᱮᱞ ᱠᱮᱫᱟ ᱛᱤᱱᱟᱹᱜ ᱦᱩᱭᱮᱱ ᱜᱮᱭᱟ? ᱠᱟᱹᱢᱤ ᱫᱚ ᱚᱠᱚᱭ ᱠᱟᱹᱢᱤᱭᱟ, ᱦᱮᱸ? ᱠᱟᱹᱢᱤ ᱫᱩᱧ ᱠᱟᱹᱢᱤᱭᱟ, ᱟᱫᱚ ᱤᱡ ᱡᱚᱝ ᱦᱚᱸ ᱵᱟᱹᱧ ᱥᱮᱱᱚᱜᱼᱟ᱾ ᱤᱡ ᱡᱚᱝ? ᱜᱚᱲᱟ ᱨᱮᱫᱚ ᱰᱟᱝᱨᱤ ᱜᱩᱨᱤᱡ ᱫᱚ ᱵᱟᱢ ᱥᱟᱯᱷᱟ ᱫᱟᱲᱮᱭᱟᱜ ᱠᱟᱱᱟ, ᱟᱢᱟᱜ ᱤᱡ ᱫᱚ ᱟᱹᱰᱤᱢ ᱥᱟᱯᱷᱟ ᱫᱟᱲᱮᱭᱟᱜ ᱠᱟᱱᱟ ᱵᱟᱝ? ᱟᱫᱚ ᱩᱥᱩᱨ ᱠᱤᱫᱤᱧᱟ ᱴᱟᱴᱠᱟ ᱜᱮ, ᱚᱱᱟ ᱠᱷᱟᱹᱛᱤᱨᱤᱧ ᱪᱟᱞᱟᱣᱮᱱᱟ᱾ ᱩᱥᱩᱨ ᱠᱤᱫᱤᱧᱟ? ᱛᱚᱢ ᱟᱫᱚ ᱱᱚᱰᱮ ᱩᱥᱩᱨ ᱠᱤᱫᱤᱧᱟ᱾ ᱪᱟᱞᱟᱜ ᱛᱮ ᱱᱚᱰᱮ ᱜᱚᱲᱟ ᱠᱚ ᱥᱟᱯᱷᱟᱭ ᱢᱮ ᱫᱩ᱾ ᱥᱟᱯᱷᱟᱭᱟᱹᱧ ᱦᱟᱸᱜ, ᱟᱫᱚ ᱪᱮᱫ, ᱟᱫᱚ ᱤᱧ ᱫᱚ ᱢᱟᱹᱱᱢᱤ ᱥᱮ ᱢᱮᱥᱤᱱ ᱠᱟᱹᱱᱟᱹᱧ? ᱤᱧ ᱥᱟᱯᱷᱟᱭᱟ, ᱵᱟᱹᱭ ᱵᱟᱹᱭ ᱛᱤᱧ ᱥᱟᱯᱷᱟᱭᱟ ᱦᱟᱸᱜ᱾ ᱚᱱᱟ ᱛᱤᱨᱮ ᱛᱟᱨᱟᱢ ᱥᱟᱯᱷᱟᱭᱟ᱾ ᱟᱨ ᱟᱸᱡᱚᱢ ᱢᱮ, ᱥᱟᱯᱷᱟ ᱦᱩᱭ ᱠᱟᱛᱮ ᱩᱱᱤ ᱥᱩᱠᱩᱞ ᱚᱲᱟᱜ ᱪᱟᱞᱟᱜ ᱢᱮ᱾ ᱥᱩᱠᱩᱞ ᱚᱲᱟᱜ? ᱦᱳᱭ᱾ ᱪᱮᱫ ᱠᱷᱟᱹᱛᱤᱨ? ᱯᱩᱭᱥᱟᱹ 1000 ᱤᱫᱤ ᱟᱠᱟᱫᱼᱟ, ᱚᱱᱟ ᱠᱚᱭ ᱟᱹᱜᱩᱭᱮᱢ᱾ 1000 ᱵᱟ? ᱴᱷᱤᱠ ᱜᱮᱭᱟ ᱦᱟᱸᱜ, ᱤᱧ ᱪᱟᱞᱟᱜ ᱛᱤᱧ ᱠᱚᱭ ᱟᱹᱜᱩᱭᱟ ᱛᱚᱵᱮ᱾ ᱪᱟᱞᱟᱜ ᱢᱮ ᱞᱚᱜᱚᱱ᱾ ᱢᱟᱲᱟᱝ ᱚᱸᱰᱮ ᱠᱚᱠᱚ ᱤᱧ ᱥᱮᱱᱚᱜᱼᱟ ᱥᱮ ᱥᱟᱯᱷᱟᱭᱟᱹᱧ ᱢᱟ? ᱥᱟᱯᱷᱟ? ᱟᱢ ᱨᱚᱜᱚ ᱨᱟᱯᱟᱜ ᱨᱚᱲᱮᱭᱟ ᱫᱚ᱾ ᱪᱤᱠᱟᱹᱭᱮᱱ ᱛᱮ? ᱪᱤᱠᱟᱹᱭᱮᱱᱟ? ᱢᱤᱫ ᱫᱷᱟᱣ ᱨᱚᱲᱟᱜ ᱫᱚ ᱵᱟᱢ ᱵᱩᱡᱷᱟᱹᱣ ᱫᱟᱲᱮᱭᱟᱜ ᱠᱟᱱᱟ? ᱵᱩᱡᱷᱟᱹᱣ ᱫᱩᱧ ᱵᱩᱡᱷᱟᱹᱣᱮᱫ ᱜᱮᱭᱟ ᱡᱮ, ᱮᱱᱛᱮ ᱨᱮᱦᱚᱸ ᱠᱟᱹᱴᱤᱡ ᱰᱟᱣᱩᱴ ᱤᱧ ᱵᱩᱡᱷᱟᱹᱣ ᱠᱮᱫ ᱛᱮ ᱟᱫᱚᱧ ᱠᱩᱠᱞᱤ ᱠᱟᱱᱟ, ᱢᱟᱲᱟᱝ ᱰᱟᱝᱨᱤ ᱜᱚᱲᱟᱧ ᱥᱟᱯᱷᱟᱭᱟ ᱥᱮ ᱢᱟᱲᱟᱝ ᱯᱩᱭᱥᱟᱹ ᱠᱚᱠᱚᱧ ᱥᱮᱱᱚᱜᱼᱟ? ᱢᱟᱲᱟᱝ ᱰᱟᱝᱨᱤ ᱜᱚᱲᱟ ᱥᱟᱯᱷᱟᱭ ᱢᱮ, ᱤᱱᱟᱹ ᱛᱟᱭᱚᱢ ᱯᱩᱭᱥᱟᱹ ᱠᱚᱠᱚᱢ ᱪᱟᱞᱟᱜᱼᱟ᱾ ᱦᱳᱭ, ᱛᱚᱵᱮᱧ ᱥᱮᱱᱚᱜᱼᱟ᱾ ᱢᱤᱫᱴᱟᱝ ᱠᱟᱛᱷᱟᱧ ᱞᱟᱹᱭᱟ, ᱢᱤᱫᱴᱟᱝ ᱠᱟᱛᱷᱟ᱾ ᱪᱮᱫ? ᱚᱱᱟ ᱨᱚᱜᱟ ᱨᱟᱯᱟᱜ ᱨᱚᱲᱮᱭᱟ, ᱦᱮᱸ? ᱚᱱᱟ ᱨᱚᱜᱟ ᱨᱟᱯᱟᱜ ᱨᱚᱲᱮᱭᱟ ᱫᱚ ᱤᱧ ᱫᱚ ᱟᱞᱚᱢ ᱦᱚᱦᱚᱣᱟᱹᱧᱟ ᱥᱮ᱾ ᱟᱫᱚ ᱪᱮᱫ ᱤᱧ ᱦᱚᱦᱚᱣᱟᱢᱟ? ᱥᱚᱴ ᱛᱮ ᱵᱟᱢ ᱦᱚᱦᱚᱣᱟᱹᱧ ᱠᱟᱱᱟ, ᱥᱚᱴ ᱛᱮ᱾ ᱥᱚᱴ ᱛᱮ? ᱦᱳᱭ᱾ ᱪᱮᱫ ᱞᱮᱠᱟᱧ ᱦᱚᱦᱚᱣᱟᱢᱟ, ᱞᱟᱹᱭ ᱢᱮᱥᱮ? ᱨᱚᱜᱟ, ᱦᱮᱸ? ᱨᱚᱜᱟ ᱨᱟᱯᱟᱜ ᱨᱚᱲᱮᱭᱟ᱾ ᱟᱨᱟᱨᱟᱨ ᱵᱟᱢ ᱦᱚᱦᱚᱣᱟᱹᱧ ᱠᱟᱱᱟ, ᱟᱨᱟᱨᱟᱨ᱾ ᱪᱮᱫ? ᱟᱨᱟᱨᱟᱨ? ᱚᱸᱰᱮ ᱯᱷᱤᱞᱢ ᱧᱩᱛᱩᱢ ᱫᱚᱦᱚ ᱥᱟᱱᱟᱭᱮᱫ ᱢᱮᱭᱟ? ᱦᱳᱭ, ᱟᱫᱚ ᱚᱱᱟ ᱯᱷᱤᱞᱢ ᱨᱮ NTR ᱛᱟᱹᱨᱩᱵ ᱥᱟᱞᱟᱜ ᱮ ᱛᱟᱯᱟᱢ ᱞᱮᱱᱟᱭ ᱥᱮ, ᱚᱱᱟ ᱠᱷᱟᱹᱛᱤᱨ ᱤᱧ ᱦᱚᱸ ᱚᱱᱠᱟ ᱜᱤᱧ ᱵᱩᱡᱷᱟᱹᱣᱮᱫᱼᱟ᱾ ᱟᱪᱪᱷᱟ, ᱱᱚᱰᱮ ᱧᱤᱫᱟᱹ ᱫᱚ ᱯᱩᱥᱤ ᱧᱮᱞ ᱛᱮᱢ ᱵᱚᱛᱚᱨᱚᱜᱼᱟ? ᱱᱚᱛᱮ NTR ᱵᱮᱱᱟᱣ ᱥᱟᱱᱟᱭᱮ ᱠᱟᱱᱟ᱾ ᱟᱨᱦᱚᱸ ᱚᱱᱟ ᱯᱷᱤᱞᱢ ᱨᱮ ᱨᱟᱢᱪᱚᱨᱚᱱ, ᱨᱟᱢᱪᱚᱨᱚᱱ ᱢᱤᱫᱴᱟᱝ ᱜᱤᱫᱽᱨᱟᱹ ᱱᱚᱝᱠᱟ ᱡᱷᱟᱹᱞᱭᱟᱹᱝ ᱟᱛᱮ ᱮ ᱵᱟᱧᱪᱟᱣ ᱠᱮᱫᱮᱭᱟᱭ, ᱚᱱᱟ ᱠᱷᱟᱹᱛᱤᱨ ᱤᱧ ᱦᱚᱸ ᱠᱟᱹᱴᱤᱡ ᱚᱱᱠᱟ ᱥᱟᱱᱟᱧ ᱠᱟᱱᱟ᱾ ᱛᱷᱤᱨᱚᱜ ᱢᱮ᱾ ᱱᱚᱰᱮ ᱫᱚ ᱜᱤᱫᱽᱨᱟᱹ ᱵᱟᱭ ᱥᱟᱢᱵᱲᱟᱣ ᱫᱟᱲᱮᱭᱟᱭ ᱠᱟᱱᱟ, ᱫᱤᱱ ᱜᱮ ᱨᱟᱜ ᱦᱚᱪᱚᱭᱮ ᱠᱟᱱᱟ, ᱟᱨᱦᱚᱸ ᱱᱚᱛᱮ ᱞᱟᱹᱭ ᱜᱚᱫᱟ ᱜᱤᱫᱽᱨᱟᱹᱭ ᱵᱟᱧᱪᱟᱣ ᱞᱮᱫᱮᱭᱟ, ᱩᱱᱤᱭᱟᱜ ᱠᱟᱛᱷᱟᱭ ᱞᱟᱹᱭ ᱜᱚᱫᱟ᱾ ᱪᱟᱞᱟᱜ ᱢᱮ ᱡᱚ, ᱠᱟᱹᱢᱤ ᱢᱮ᱾ ᱦᱳᱭ, ᱛᱚᱵᱮᱧ ᱠᱟᱹᱢᱤᱭᱮᱫᱼᱟ᱾ ᱭᱟ, ᱟᱢ ᱡᱩᱫᱤ ᱵᱟᱢ ᱠᱟᱹᱢᱤᱭᱟ, ᱠᱷᱟᱹᱞᱤ ᱜᱩᱛᱤ ᱫᱚᱦᱚ ᱠᱟᱛᱮ ᱪᱮᱫ ᱤᱧ ᱞᱟᱵᱷ ᱞᱮᱜᱼᱟ, ᱦᱮᱸ? ᱤᱧ ᱫᱚ ᱜᱩᱛᱤ ᱜᱮᱧ ᱛᱟᱦᱮᱱᱟ ᱵᱟ᱾ ᱜᱩᱛᱤ ᱜᱮᱢ ᱛᱟᱦᱮᱱᱟ, ᱟᱨ ᱩᱴᱷᱟᱹ ᱢᱮ ᱞᱚᱜᱚᱱ, ᱠᱟᱹᱢᱤ ᱢᱮ, ᱟᱨ ᱯᱩᱭᱥᱟᱹ ᱞᱚᱜᱚᱱ ᱟᱹᱜᱩ ᱦᱚᱴᱚᱣᱟᱹᱧ ᱢᱮ᱾ ᱫᱷᱟᱹᱴ ᱥᱟᱞᱟ, ᱡᱷᱚᱲᱟ ᱦᱚᱸ ᱵᱟᱹᱱᱩᱜᱼᱟ᱾ ᱛᱤ ᱛᱮᱫᱚ ᱛᱤᱱᱟᱹᱜ ᱮᱢ ᱜᱤᱰᱤᱭᱟ ᱢᱟᱥᱮ? ᱜᱩᱨᱤᱡ ᱜᱤᱰᱤ ᱜᱤᱰᱤ ᱛᱮ ᱠᱷᱟᱹᱞᱤ ᱮᱫᱽᱨᱚ ᱜᱤᱧ ᱵᱩᱡᱷᱟᱹᱣ ᱪᱟᱵᱟ ᱠᱮᱜᱼᱟ᱾ ᱜᱩᱨᱤᱡ ᱫᱚ ᱤᱱᱟᱹᱜ ᱜᱤᱧ ᱜᱤᱰᱤᱭᱟ᱾ ᱛᱤ ᱠᱚ ᱟᱹᱨᱩᱵ ᱯᱷᱟᱨᱪᱟ ᱠᱟᱛᱮ ᱱᱤᱛᱚᱜ ᱫᱚ ᱯᱩᱭᱥᱟᱹ ᱠᱚᱠᱚᱧ ᱥᱮᱱᱚᱜᱼᱟ᱾ ᱦᱮᱸ, ᱨᱚᱲᱮᱭᱟ᱾ ᱦᱮᱸ? ᱜᱩᱨᱤᱡ ᱮᱢ ᱜᱤᱰᱤ ᱦᱩᱭ ᱠᱮᱜᱼᱟ? ᱦᱮᱸ, ᱜᱩᱨᱤᱡ ᱤᱧ ᱜᱤᱰᱤ ᱦᱩᱭ ᱠᱮᱜᱼᱟ᱾ ᱦᱮᱸ, ᱜᱩᱨᱤᱡ ᱤᱧ ᱜᱚᱲᱟᱢ ᱡᱚᱜ ᱠᱟᱜᱼᱟ, ᱜᱚᱲᱟ? ᱜᱚᱲᱟ ᱫᱚ ᱦᱟᱸᱜ ᱤᱧ ᱡᱚᱜᱟ ᱛᱟᱭᱚᱢ ᱛᱮ᱾ ᱛᱟᱭᱚᱢ ᱛᱮ? ᱦᱳᱭ᱾ ᱛᱤᱥᱚᱜ ᱜᱟᱯᱟᱢ ᱡᱚᱜᱟ? ᱯᱩᱭᱥᱟᱹ ᱠᱚᱭ ᱪᱟᱞᱟᱣ ᱞᱮᱱᱟᱢ? ᱱᱚᱜᱼᱚᱭ ᱱᱤᱛᱤᱧ ᱥᱮᱱᱚᱜ ᱞᱟᱹᱜᱤᱫ ᱟᱹᱨᱩᱵ ᱯᱷᱟᱨᱪᱟ ᱠᱟᱛᱮ᱾ ᱟᱹᱨᱩᱵ ᱯᱷᱟᱨᱪᱟ ᱠᱟᱛᱮ ᱜᱚᱲᱟ ᱫᱚ ᱛᱤᱥᱮᱢ ᱡᱚᱜᱟ? ᱜᱟᱯᱟᱢ ᱡᱚᱜᱟ? ᱜᱚᱲᱟᱧ ᱡᱚᱜᱟ ᱦᱟᱸᱜ ᱦᱮᱡ ᱠᱟᱛᱮ᱾ ᱦᱮᱡ ᱠᱟᱛᱮ? ᱟᱢ ᱫᱚ ᱢᱤᱫ ᱞᱟᱹᱭᱟᱜ ᱫᱚ ᱵᱟᱢ ᱵᱩᱡᱷᱟᱹᱣᱟ ᱥᱮ? ᱵᱟᱨᱚᱢᱵᱟᱨ ᱞᱟᱹᱭᱟᱢ ᱞᱟᱹᱭᱟᱢ ᱵᱩᱡᱷᱟᱹᱣᱟ? ᱨᱚᱜᱟ ᱨᱟᱯᱟᱜ ᱨᱚᱲᱮᱭᱟ ᱫᱚ᱾ ᱨᱚᱜᱟ ᱨᱟᱯᱟᱜ ᱨᱚᱲᱮᱭᱟ ᱟᱞᱚᱢ ᱢᱮᱛᱟᱹᱧᱟ᱾ ᱟᱨ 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 ᱦᱩᱭ ᱢᱮ᱾ ᱟᱨ ᱟᱨ ᱟᱨ᱾ ᱟᱨ ᱟᱨ ᱟᱢᱟᱜ ᱡᱟᱱᱛᱨᱤ ᱟᱢᱟᱜ᱾ ᱦᱟᱯᱮ, ᱦᱟᱯᱮ, ᱦᱟᱯᱮ᱾ ᱡᱚᱜ ᱤᱧ ᱦᱟᱸᱜ, ᱡᱚᱜ ᱤᱧ᱾ ᱡᱚᱜ ᱤᱧ᱾ ᱪᱟᱞᱟᱜ ᱢᱮ᱾ ᱯᱩᱭᱥᱟᱹᱧ ᱟᱹᱜᱩ ᱞᱟᱹᱜᱤᱫ ᱡᱚᱜᱟ ᱥᱚᱸᱜᱮ᱾ ᱞᱚᱜᱚᱱ ᱪᱟᱞᱟᱜ ᱢᱮ ᱫᱚ᱾ ᱢᱤᱫᱴᱟᱝ ᱮᱢ ᱞᱟᱹᱭᱟ, ᱢᱤᱫᱴᱟᱝ ᱮ ᱵᱩᱡᱷᱟᱹᱣᱟ᱾ ᱭᱟ, ᱦᱤᱞᱤ ᱛᱤᱠᱤᱱ ᱫᱚᱠᱤᱱ ᱚᱠᱟᱭᱮᱱᱟ? ᱵᱟᱹᱧ ᱧᱮᱞ ᱧᱟᱢᱮᱫ ᱠᱤᱱ ᱫᱚ᱾ ᱚᱦᱚ, ᱵᱟᱲᱜᱮ ᱥᱮᱱ ᱨᱮ ᱦᱤᱞᱤ ᱫᱚ ᱢᱮᱱᱟᱭ᱾ ᱦᱟᱯᱮ, ᱚᱱᱟ ᱵᱟᱲᱜᱮ ᱥᱮᱱ ᱜᱤᱧ ᱪᱟᱞᱟᱣ ᱞᱮᱱ ᱜᱮ᱾ No, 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 no. ᱦᱮᱛᱤᱭᱟ, ᱟᱢ ᱫᱚ ᱤᱧ ᱵᱟᱹᱦᱩ ᱫᱚ ᱪᱮᱫ ᱠᱷᱟᱹᱛᱤᱨᱮᱢ ᱦᱟᱹᱲᱩᱵ ᱮ ᱠᱟᱱᱟ? ᱨᱚᱜᱟ ᱨᱟᱯᱟᱜ ᱨᱚᱲᱮᱭᱟ ᱦᱚᱸ ᱱᱚᱰᱮ ᱛᱤᱨᱮ ᱪᱚ ᱥᱮᱴᱮᱨ ᱟᱠᱟᱱᱟ, ᱢᱟᱹᱞᱩᱢ ᱵᱟᱝᱟ᱾ ᱚᱱᱠᱟ ᱟᱞᱚᱵᱤᱱ ᱦᱚᱦᱚᱧᱟ᱾ ᱨᱚᱜᱟ ᱨᱟᱯᱟᱜ ᱨᱚᱲᱤᱭᱟ ᱫᱚ ᱟᱞᱚᱢ ᱢᱤᱛᱟᱹᱧᱟ᱾ ᱟᱨᱟᱨᱟᱨ ᱢᱤᱛᱟᱹᱧ ᱢᱮ, ᱟᱨᱟᱨᱟᱨ᱾ ᱟᱫᱚ ᱵᱟᱝᱠᱷᱟᱱ ᱠᱚᱢ ᱢᱟᱨᱟᱝ ᱵᱷᱚᱫᱨᱚ ᱦᱚᱲ ᱥᱮ ᱟᱢ ᱢᱟ᱾ ᱯᱩᱨᱟᱹ ᱥᱚᱠᱛ ᱞᱤᱧ ᱦᱚᱢ ᱟᱨ, ᱟᱨ, ᱟᱨ᱾ ᱭᱟ, ᱥᱚᱛᱚ ᱠᱟᱛᱷᱟ ᱞᱟᱹᱭ ᱢᱮ, ᱤᱧ ᱵᱟᱹᱦᱩ ᱪᱮᱫᱟᱜ ᱮᱢ ᱦᱟᱹᱲᱩᱵ ᱮ ᱠᱟᱱ ᱛᱟᱦᱮᱸᱫ? ᱠᱟᱛᱷᱟ ᱫᱚ ᱦᱩᱭᱩᱜ ᱠᱟᱱᱟ, ᱦᱮᱸ᱾ ᱠᱟᱛᱷᱟ ᱫᱚ ᱪᱮᱫ? ᱩᱱᱤ, ᱟᱞᱮ ᱩᱱᱤ ᱠᱤᱥᱟᱹᱬ᱾ ᱦᱮᱸ, ᱟᱯᱮ ᱩᱱᱤ ᱠᱤᱥᱟᱹᱬ ᱵᱩᱰᱷᱤ᱾ ᱠᱤᱥᱟᱹᱬ ᱵᱩᱰᱷᱤ, ᱦᱮᱸ᱾ ᱟᱫᱚᱭ ᱵᱷᱮᱡᱟ ᱞᱤᱫᱤᱧᱟᱭ᱾ ᱵᱷᱮᱡᱟ ᱞᱮᱫ ᱢᱮ? 1000 ᱴᱟᱠᱟ ᱯᱟᱨᱟ ᱵᱤᱱ ᱟᱹᱜᱩ ᱞᱮᱜᱼᱟ᱾ ᱚ ᱦᱚᱸ, ᱤᱧ ᱢᱮᱱᱟ ᱯᱟᱞᱮ ᱟᱢ ᱠᱤᱥᱟᱹᱬ ᱵᱩᱰᱷᱤ ᱵᱷᱮᱡᱟ ᱞᱮᱫ ᱢᱮ, ᱤᱧ ᱵᱟᱹᱦᱩ ᱦᱟᱹᱲᱩᱵ᱾ ᱵᱟᱝᱟ, ᱵᱟᱝᱟ, ᱵᱟᱝᱟ᱾ ᱦᱟᱹᱲᱩᱵ ᱫᱚ ᱵᱟᱝᱟ, 1000 ᱴᱟᱠᱟ ᱵᱤᱱ ᱟᱹᱜᱩ ᱞᱮᱫ ᱫᱚ᱾ ᱭᱟ, ᱡᱩᱫᱤ 1000 ᱴᱟᱠᱟ ᱞᱤᱧ ᱟᱹᱜᱩ ᱟᱠᱟᱫ ᱜᱮᱭᱟ, ᱟᱨ ᱡᱩᱫᱤ ᱠᱚ ᱵᱷᱮᱡᱟ ᱟᱠᱟᱫ ᱢᱮ ᱜᱮᱭᱟ, ᱭᱟ, ᱛᱚᱵᱮ ᱢᱟᱢ ᱠᱚᱭ ᱠᱮᱭᱟ ᱦᱩᱱᱟᱹᱝ᱾ ᱦᱳᱭ, ᱦᱳᱭ᱾ ᱟᱢ ᱫᱚ ᱪᱮᱫᱟᱜ ᱮᱢ ᱦᱟᱹᱲᱩᱵ ᱮ ᱠᱟᱱᱟ? ᱡᱩᱫᱤ ᱢᱮᱱᱟᱜᱼᱟ ᱮᱢᱟᱫ ᱢᱮᱭᱟ, ᱵᱟᱝᱠᱷᱟᱱ ᱫᱚ ᱦᱩᱱᱟᱹᱝ ᱤᱧ ᱪᱮᱛᱟᱱ ᱨᱮ ᱠᱟᱛᱷᱟ ᱴᱷᱮᱞᱟᱣ ᱜᱚᱫ ᱠᱟᱜᱼᱟ ᱡᱮ ᱵᱟᱝᱟ ᱦᱮᱡ ᱞᱮᱱ ᱜᱮ, ᱟᱢ ᱫᱟᱫᱟ ᱱᱟᱦᱟᱜ ᱮᱢᱟ ᱦᱟᱢᱟ᱾ ᱟᱢ ᱫᱚ ᱪᱮᱫᱟᱜ ᱮᱢ ᱦᱟᱹᱲᱩᱵ ᱮᱭᱟ ᱞᱟᱹᱭ ᱢᱮ? ᱵᱟᱝᱟ, ᱵᱟᱝᱟ, ᱦᱟᱹᱲᱩᱵ ᱫᱚ ᱵᱟᱝᱟ, ᱦᱟᱹᱲᱩᱵ ᱫᱚ ᱚᱱᱟ ᱫᱚ ᱵᱟᱝᱟ᱾ ᱤᱧ ᱫᱩᱧ ᱵᱷᱟᱹᱵᱤᱭᱮᱫᱼᱟ ᱟᱫᱚ ᱦᱤᱞᱤᱭᱟᱜ ᱰᱟᱸᱰᱟ ᱨᱮ ᱩᱱᱤ ᱯᱩᱭᱥᱟᱹᱭ ᱨᱮᱵᱮᱫ ᱵᱟᱲᱟᱭ ᱜᱮᱭᱟᱭ ᱥᱮ, ᱟᱫᱚᱧ ᱞᱟᱹᱭᱮᱫᱼᱟ ᱯᱟᱞᱮ ᱴᱷᱮᱢᱟ ᱠᱟᱜᱼᱟᱭ ᱯᱩᱭᱥᱟᱹ, ᱚᱱᱟ ᱠᱷᱟᱹᱛᱤᱨ ᱚᱱᱟ ᱰᱟᱸᱰᱟ ᱨᱤᱧ ᱦᱟᱛᱣᱟᱭ᱾ ᱟᱪᱪᱷᱟ, ᱟᱢᱮᱢ ᱴᱷᱮᱢᱟ ᱟᱠᱟᱫ ᱯᱩᱭᱥᱟᱹ? ᱵᱟᱝᱟ᱾ ᱮᱭᱟ, ᱱᱩᱭ ᱫᱚ ᱪᱤᱠᱟᱭ ᱴᱷᱮᱢᱟᱭᱟ? ᱵᱟᱝᱟ, ᱵᱟᱝᱟ, ᱪᱤᱠᱟᱭ ᱴᱷᱮᱢᱟᱭᱟ? ᱟᱢ ᱜᱮ ᱞᱟᱹᱭ ᱢᱮ᱾ ᱮ ᱜᱚ, ᱟᱸᱡᱚᱢ ᱢᱮᱥᱮ, ᱟᱹᱰᱤ ᱧᱮᱞ ᱧᱟᱢᱟᱜ ᱞᱮᱠᱟ ᱦᱟᱛᱣᱟ ᱜᱚᱫᱤᱧ ᱠᱟᱱ ᱚᱱᱟ ᱠᱟᱛᱷᱟ ᱜᱮ ᱛᱚ ᱤᱧ ᱢᱟ ᱪᱤᱱᱛᱟᱹᱧ ᱵᱩᱡᱷᱟᱹᱣᱮᱜᱼᱟ᱾ ᱭᱟ, ᱡᱩᱫᱤ ᱢᱮᱱᱟᱜᱼᱟ, ᱠᱚᱭ ᱠᱮᱭᱟᱢ ᱦᱩᱱᱟᱹᱝ᱾ ᱡᱩᱫᱤ ᱢᱮᱱᱟᱜᱼᱟ, ᱮᱢᱟᱫ ᱢᱮᱭᱟᱭ᱾ ᱡᱩᱫᱤ ᱵᱟᱹᱪᱩᱜᱼᱟ, ᱢᱮᱛᱟᱢᱟᱭ ᱦᱩᱱᱟᱹᱝ, ᱟᱢ ᱫᱟᱫᱟ ᱦᱟᱯᱮ ᱦᱮᱡ ᱞᱮᱱ ᱜᱮ, ᱩᱱᱤ ᱱᱟᱦᱟᱜ ᱮᱢᱟ ᱦᱟᱢᱟ᱾ ᱦᱳᱭ᱾ ᱟᱢ ᱫᱚ ᱪᱮᱫᱟᱜ ᱦᱟᱹᱱᱤ ᱱᱟᱹᱭ ᱵᱟᱹᱦᱩ ᱫᱚ ᱢᱟᱥᱮᱢ ᱦᱟᱹᱲᱩᱵᱮᱫ ᱠᱚᱣᱟ? ᱦᱮᱸ? ᱤᱧ ᱥᱟᱹᱨᱤ ᱠᱟᱛᱷᱟᱧ ᱞᱟᱹᱭᱮᱜᱼᱟ, ᱤᱧ ᱫᱚ ᱯᱩᱭᱥᱟᱹ ᱜᱮ ᱚᱱᱟ ᱴᱷᱮᱢᱟ ᱠᱷᱚᱱᱤᱧ ᱚᱰᱚᱠᱮᱫ ᱛᱟᱦᱮᱸ ᱫᱚ᱾ ᱭᱟ, ᱡᱩᱫᱤ ᱯᱩᱭᱥᱟᱹᱢ ᱴᱷᱮᱢᱟ ᱠᱷᱚᱱᱮᱢ ᱚᱰᱚᱠᱮᱫ ᱛᱟᱦᱮᱸᱫ, ᱤᱧ ᱵᱟᱹᱦᱩ ᱫᱚ ᱦᱟᱹᱲᱩᱵ ᱟᱛᱮᱱ ᱪᱮᱫᱟᱜ ᱪᱮᱛᱟᱱ ᱥᱮᱱ ᱛᱤ ᱨᱮᱭᱟᱢ ᱨᱟᱠᱟᱵ ᱛᱟᱦᱮᱸᱫ? ᱪᱮᱛᱟᱱ ᱥᱮᱱᱤᱧ ᱨᱟᱠᱟᱵ ᱠᱮᱫ ᱛᱮ? ᱪᱮᱛᱟᱱ ᱥᱮᱱᱮᱢ ᱨᱟᱠᱟᱵ ᱠᱮᱫ ᱠᱷᱟᱹᱛᱤᱨ ᱜᱮ ᱛᱚ ᱫᱟᱹᱲ ᱦᱮᱡ ᱠᱟᱛᱮ ᱟᱢᱟᱜ ᱯᱮᱸᱫᱟ ᱨᱤᱧ ᱴᱷᱟᱹᱭ ᱟᱠᱟᱫ ᱢᱮᱭᱟ᱾ ᱵᱟᱯᱞᱟᱜ ᱛᱟᱢᱟ ᱵᱟᱭ ᱟᱹᱥᱩᱨᱮᱫ ᱢᱮᱭᱟ? ᱦᱟᱹᱱᱤ ᱱᱟᱹᱭ ᱨᱮᱱ ᱵᱟᱹᱦᱩᱭ ᱦᱟᱹᱲᱩᱵ ᱵᱟᱲᱟᱭᱮᱫ ᱠᱚᱣᱟ᱾ ᱮ ᱜᱚ, ᱥᱟᱵᱮ ᱢᱮᱥᱮ ᱵᱮᱥ ᱴᱷᱤᱠ ᱞᱟᱝ ᱯᱚᱲᱚᱭᱟ᱾ ᱟᱞᱚᱵᱤᱱ ᱥᱟᱵᱤᱧᱟ᱾ ᱪᱤᱠᱟᱹᱭᱟ ᱵᱟᱹᱞᱤᱧ ᱥᱟᱵ ᱢᱮᱭᱟ? ᱤᱧ ᱥᱟᱵ ᱠᱟᱛᱮ No, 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 no. ᱯᱩᱭᱥᱟᱹ, ᱯᱩᱭᱥᱟᱹ, ᱯᱩᱭᱥᱟᱹ ᱤᱫᱤᱭᱟᱠᱟᱫ ᱱᱤᱛᱚᱜ ᱫᱚ᱾ ᱯᱩᱭᱥᱟᱹᱢ ᱤᱫᱤᱭᱟᱠᱟᱫ ᱥᱮ? ᱵᱟᱝᱟ, ᱵᱟᱝᱟ, ᱯᱩᱭᱥᱟᱹᱢ ᱤᱫᱤᱭᱟᱠᱟᱫ ᱱᱤᱛᱚᱜ ᱵᱟᱝ? ᱯᱩᱭᱥᱟᱹ ᱤᱫᱤᱭᱟᱠᱟᱫ ᱥᱮ? ᱵᱟᱨ ᱛᱤ ᱵᱟᱨ ᱡᱟᱸᱜᱟ ᱛᱮᱞᱮ ᱮᱢ ᱟᱠᱟᱫᱮ ᱫᱚ᱾ ᱵᱮᱥ ᱴᱷᱤᱠ ᱞᱟᱝ ᱮᱢ ᱟᱠᱟᱫᱮᱭᱟ᱾ ᱨᱚᱜᱟ ᱨᱟᱯᱟᱜ ᱨᱚᱲᱤᱭᱟ᱾ ᱪᱮᱫ ᱮ ᱞᱟᱹᱭ ᱠᱮᱭᱟ ᱢᱟᱥᱮ? ᱵᱷᱚᱫᱨᱚ ᱵᱮᱠᱛᱤ ᱦᱚᱲ ᱞᱮᱠᱟ ᱠᱷᱟᱹᱞᱤ ᱥᱚᱴ ᱛᱮ ᱧᱩᱛᱩᱢ ᱟᱠᱟᱱᱟ᱾ ᱟᱨ, ᱟᱨ, ᱟᱨ᱾